ᱚᱱᱟ ᱛᱮᱜᱮ ᱵᱟᱝ ᱨᱚᱲ ᱵᱟᱲᱟᱭ ᱦᱩᱭᱩᱜ ᱠᱟᱱᱟ᱾ ᱛᱤᱱ ᱰᱷᱚᱢᱞᱟ ᱢᱟᱨᱟᱝᱟ, ᱛᱤᱱ ᱰᱷᱚᱢᱞᱟ ᱦᱩᱰᱤᱧᱟ᱾ ᱦᱩᱰᱤᱧᱟ, 5᱾ ᱠᱟᱹᱢᱤ ᱵᱟᱹᱱᱩᱜᱼᱟ, ᱪᱮᱫ ᱵᱟᱹᱱᱩᱜᱼᱟ᱾ ᱟᱪᱪᱷᱟ, ᱤᱭᱟᱹ᱾ ᱞᱟᱛᱟᱨ ᱨᱮᱜᱮ ᱢᱚᱥᱞᱟ ᱞᱮ ᱮᱢᱟ, ᱪᱮᱛᱟᱱ ᱫᱚ ᱵᱟᱝ᱾ ᱤᱴᱟᱹ ᱠᱚ ᱥᱟᱱᱟᱢ ᱠᱚ ᱡᱚᱦᱟᱨ᱾ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ᱾ ᱠᱚ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱜᱮ ᱢᱮᱱᱟᱜ ᱵᱚᱣᱟ ᱟᱨ ᱟᱵᱚ ᱦᱚᱸ ᱱᱤᱛᱚᱜ ᱴᱷᱤᱠ ᱴᱷᱟᱠ ᱨᱮᱜᱮ ᱱᱟ ᱢᱮᱱᱟᱜ ᱵᱚᱣᱟ᱾ ᱛᱮᱦᱮᱧ ᱟᱵᱚ ᱛᱤᱞᱠᱟᱹ ᱱᱟᱜᱟᱨ ᱜᱚᱨᱟᱢ ᱨᱮ ᱱᱚᱣᱟ ᱠᱟᱹᱢᱤ ᱛᱟᱵᱚ ᱪᱟᱹᱞᱩ ᱟᱠᱟᱱᱟ᱾ ᱟᱨ ᱱᱚᱣᱟ ᱠᱟᱹᱢᱤ ᱫᱚ ᱱᱟᱦᱟᱜ ᱜᱚᱥᱟᱬᱮ ᱵᱮᱱᱟᱣ ᱨᱮᱭᱟᱜ ᱱᱟᱦᱟᱜ᱾ ᱟᱨ ᱜᱚᱥᱟᱬᱮ ᱵᱮᱱᱟᱣ ᱠᱚ ᱠᱟᱹᱢᱤ ᱪᱮᱫ ᱞᱮᱠᱟ ᱪᱟᱹᱞᱩ ᱟᱠᱟᱱᱟ, ᱚᱱᱟ ᱠᱚᱜᱮ ᱱᱟᱦᱟᱜ ᱵᱚᱱ ᱧᱮᱞ ᱥᱟᱸᱜᱮᱭᱟ᱾ ᱟᱨ ᱵᱷᱤᱰᱤᱭᱳ ᱠᱚ ᱪᱮᱫ ᱞᱮᱠᱟ ᱯᱮ ᱵᱩᱡᱷᱟᱹᱣᱮᱫᱼᱟ, ᱱᱟᱯᱟᱭ ᱯᱮ ᱵᱩᱡᱷᱟᱹᱣᱟ ᱮᱱᱠᱷᱟᱱ ᱫᱚ ᱥᱟᱵᱥᱠᱨᱟᱭᱤᱵ ᱯᱮ ᱛᱟᱵᱚᱱ᱾ ᱱᱚᱛᱮ 30, ᱱᱚᱛᱮ 30, ᱱᱚᱛᱮ 30᱾ ᱫᱟᱜ ᱵᱟᱲᱟ ᱛᱮ ᱥᱚᱡᱷᱮ᱾ ᱚᱲᱟᱜ ᱨᱮᱠᱚ ᱴᱷᱤᱠᱟᱹᱭᱟ ᱪᱮ ᱠᱟᱹᱢᱤ ᱪᱟᱞᱟᱜᱼᱟ᱾ ᱦᱮᱸ, ᱛᱚ ᱵᱟᱹᱧ ᱠᱟᱹᱢᱤ ᱠᱟᱱᱟ, ᱫᱚ ᱟᱞᱚᱯᱮ ᱰᱷᱟᱝᱠᱩᱲᱤᱧᱟ᱾ ᱴᱷᱤᱠ ᱜᱮᱭᱟ᱾ ᱟᱞᱮ ᱫᱚ ᱩᱱᱟᱹᱜ ᱜᱷᱟᱹᱲᱤᱡ ᱫᱚ ᱵᱟᱞᱮ ᱤᱥᱤᱱᱟ᱾ ᱢᱮᱫ ᱛᱮ ᱫᱩᱨᱩᱥ ᱮᱱ ᱠᱷᱟᱱ ᱜᱮ ᱦᱚᱸ, ᱦᱩᱭᱱᱟ, ᱠᱟᱹᱴᱤᱡ᱾ ᱦᱩᱭᱱᱟ ᱡᱚᱛᱚᱣᱟᱜ᱾ ᱫᱮ ᱢᱟ ᱟᱹᱜᱩᱭ ᱯᱮ ᱫᱟ᱾ ᱦᱟᱸᱰᱮ, ᱦᱟᱸᱰᱮ ᱵᱟᱹᱭᱥᱟᱹᱣ ᱦᱟᱸᱰᱮ᱾ ᱫᱮ ᱢᱟ ᱟᱹᱜᱩᱭ ᱯᱮ᱾ ᱦᱮᱞᱳ᱾ ᱵᱟᱠᱚ ᱫᱟᱹᱲᱟ᱾ ᱵᱟᱠᱚ ᱫᱟᱹᱲᱟ᱾ ᱵᱟᱠᱚ ᱫᱟᱹᱲᱟ᱾ ᱦᱳᱭ, ᱚᱱᱟ ᱜᱟᱱᱚᱜᱼᱟ᱾ ᱧᱮᱞ ᱜᱮ ᱧᱮᱞ ᱢᱮ ᱱᱚᱰᱮ, ᱢᱮᱛᱟᱢ ᱠᱟᱱᱟ ᱪᱮᱫ ᱦᱚᱸ᱾ ᱵᱟᱠᱷᱟᱱ ᱦᱟᱸᱰᱮ ᱞᱮᱠᱟ ᱦᱩᱭᱩᱜ ᱪᱚᱝ᱾ ᱦᱳᱭ ᱛᱚ, ᱚᱱᱟ ᱛᱮᱜᱮ ᱵᱟᱝ ᱨᱚᱲ ᱵᱟᱲᱟᱭ᱾ ᱢᱟᱨᱟᱝᱟ, 2 ᱜᱟᱢᱞᱟ ᱦᱩᱰᱤᱧᱟ᱾ ᱦᱩᱰᱤᱧᱟ, 5᱾ ᱠᱟᱹᱢᱤ ᱵᱟᱹᱱᱩᱜᱼᱟ, ᱪᱮᱫ ᱵᱟᱹᱱᱩᱜᱼᱟ᱾ ᱟᱪᱪᱷᱟ, ᱤᱭᱟᱹ᱾ ᱞᱟᱛᱟᱨ ᱨᱮᱜᱮ ᱢᱚᱥᱞᱟ ᱞᱮ ᱮᱢᱟ, ᱪᱮᱛᱟᱱ ᱫᱚ ᱵᱟᱝ᱾ ᱢᱚᱥᱞᱟ ᱞᱮ ᱮᱢᱟ, ᱤᱴᱟᱹ ᱠᱚ ᱟᱨ ᱠᱟᱹᱡ ᱫᱷᱟᱨᱟ ᱫᱚ ᱧᱚᱜ᱾ ᱟᱨᱟᱢ ᱥᱮ ᱠᱟᱹᱢᱤ᱾ ᱵᱷᱤᱰᱤᱭᱳ ᱪᱟᱹᱞᱩ ᱟᱠᱟᱱᱟ᱾ ᱚᱱᱟ 300 ᱟᱨ 400, ᱦᱳᱭ᱾ ᱤᱱᱟᱹᱜ ᱫᱚᱵᱚ ᱥᱮᱭᱟᱱ ᱟᱠᱟᱱ ᱨᱮᱜᱮ ᱛᱚ ᱨᱳᱞ ᱯᱞᱮᱭᱟᱨ ᱵᱟᱝ ᱧᱟᱢ᱾ ᱠᱮᱢᱮᱨᱟ ᱵᱟᱠᱷᱟᱱ ᱥᱩᱞᱟᱹ ᱵᱩᱵᱩᱫ ᱠᱟᱜ ᱵᱮᱱ᱾ ᱵᱟᱲᱮ, ᱮᱭ᱾ ᱦᱤᱡᱩᱜ, ᱦᱤᱡᱩᱜ, ᱜᱟᱞ, ᱜᱟᱞ ᱨᱮᱜᱮ ᱛᱟᱦᱮᱱᱟ᱾ ᱟᱨ ᱛᱚᱲᱮ ᱱᱟ᱾ ᱥᱤᱢᱮᱱᱴ ᱛᱤᱱᱟᱹᱜ ᱮᱢᱟᱢᱟ? ᱟᱨ ᱥᱤᱢᱮᱱᱴ ᱛᱤᱱᱟᱹᱜ? ᱦᱮᱸ? ᱪᱟᱞᱟᱣ ᱟᱠᱟᱱ ᱫᱚ᱾ 2, 2 ᱠᱟᱢ ᱠᱚ᱾ 2, 2᱾ ᱮᱲᱟ᱾ 2 ᱟᱫᱷᱟ ᱠᱚ ᱫᱩᱢ ᱟᱫᱷᱟ᱾ 2 ᱟᱫᱷᱟ᱾ ᱵᱟᱝ, ᱟᱫᱷᱟ, ᱟᱫᱷᱟ ᱫᱩ᱾ ᱟᱫᱷᱟ ᱵᱚᱨᱟ᱾ ᱟᱫᱷᱟ ᱵᱚᱨᱟ, ᱟᱫᱷᱟ ᱵᱚᱨᱟ᱾ ᱟᱫᱷᱟ ᱵᱚᱨᱟ ᱥᱤᱢᱮᱱᱴ᱾ ᱞᱟᱜᱟᱣ ᱠᱚ᱾ ᱟᱱᱤ ᱵᱷᱟᱭ, ᱟᱱᱤ ᱵᱷᱟᱭ, ᱟᱱᱤ ᱵᱷᱟᱭ, ᱟᱱᱤ ᱵᱷᱟᱭ᱾ ᱡᱩᱞᱟᱭ ᱮᱦᱚᱵ ᱡᱩᱞᱟᱭ ᱮᱦᱚᱵ ᱦᱤᱲᱤᱧ ᱠᱮᱜᱼᱟᱭ᱾ ᱢᱚᱡᱽ ᱵᱟᱭ ᱵᱩᱡᱷᱟᱹᱣ ᱞᱮᱜᱼᱟ᱾ ᱴᱚᱵᱚ, ᱴᱚᱵᱚ, ᱴᱚᱵᱚ᱾ ᱛᱮᱦᱮᱧ ᱢᱚᱥᱞᱟᱭ ᱢᱮ᱾ ᱢᱟᱱᱮ ᱤᱴᱟᱹ ᱵᱟᱠᱚ ᱵᱟᱹᱭᱥᱟᱹᱜ ᱠᱟᱱᱟ᱾ ᱤᱴᱟᱹ ᱵᱟᱠᱚ ᱵᱟᱹᱭᱥᱟᱹᱜ ᱠᱟᱱᱟ, ᱚᱸᱰᱮ ᱠᱟᱹᱡ ᱠᱟᱹᱡ ᱤᱭᱟᱹ᱾ गिट्टी मसाला बन रहा है क्या? ढलाई के लिए। ᱱᱤᱛᱚᱜ ᱟᱹᱰᱤ ᱡᱳᱨ ᱠᱚ ᱪᱷᱩᱴᱟᱹᱣ ᱠᱟᱱᱟ ᱜᱤᱴᱤ ᱢᱚᱥᱞᱟ ᱵᱮᱱᱟᱣ ᱞᱟᱹᱜᱤᱫ᱾ ᱠᱟᱹᱴᱤᱡ ᱜᱤᱞᱟᱹ ᱜᱤᱞᱟᱹ ᱵᱮᱱᱟᱣ ᱯᱮ ᱢᱮᱱ ᱠᱮᱜᱼᱟ ᱡᱚᱜᱚ ᱵᱟᱵᱟ᱾ ᱞᱚᱫᱚᱨ ᱵᱚᱫᱚᱨ᱾ ᱠᱚᱨᱮ ᱠᱚᱲᱟ ᱡᱟᱦᱟᱸ ᱞᱮᱠᱟ ᱠᱚ ᱠᱟᱹᱢᱤ ᱠᱚ ᱪᱷᱩᱴᱟᱹᱜᱼᱟ, ᱚᱱᱠᱟ ᱜᱮ ᱮᱱᱮᱡ ᱥᱮᱨᱮᱧ ᱦᱚᱸ ᱟᱹᱰᱤ ᱡᱳᱨ ᱠᱚ ᱪᱷᱩᱴᱟᱹᱜᱼᱟ᱾ ᱵᱷᱤᱰᱤᱭᱳ ᱠᱚ ᱪᱮᱫ ᱞᱮᱠᱟ ᱯᱮ ᱵᱩᱡᱷᱟᱹᱣᱮᱫᱼᱟ? ᱡᱩᱫᱤ ᱱᱟᱯᱟᱭ ᱯᱮ ᱵᱩᱡᱷᱟᱹᱣᱟ, ᱮᱱᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ ᱟᱨ ᱠᱚᱢᱮᱱᱴ ᱯᱮ ᱛᱟᱵᱚᱱ᱾ ᱠᱟᱹᱢᱤ ᱠᱚ ᱢᱟ ᱛᱟᱵᱚ ᱯᱮ ᱧᱮᱞ ᱠᱮᱫ ᱜᱮᱭᱟ, ᱱᱚᱜᱼᱚ ᱱᱚᱝᱠᱟ ᱠᱚᱲᱟ ᱠᱚ ᱛᱟᱵᱚ ᱟᱹᱰᱤ ᱡᱳᱨ ᱠᱚ ᱪᱷᱩᱴᱟᱹᱣ ᱠᱟᱱᱟ᱾ ᱟᱨ ᱠᱟᱹᱢᱤ ᱠᱚ ᱛᱮᱦᱮᱧ ᱢᱟ ᱱᱤᱱᱟᱹᱜ ᱫᱷᱟᱹᱨᱤᱡ ᱜᱮ ᱦᱩᱭ ᱠᱟᱱᱟ, ᱟᱨᱦᱚᱸ ᱜᱟᱯᱟ ᱪᱮᱫ ᱪᱮᱫ ᱠᱟᱹᱢᱤ ᱠᱚ ᱦᱩᱭᱩᱜᱼᱟ, ᱚᱱᱟ ᱠᱚ ᱟᱨ ᱜᱟᱯᱟ ᱦᱟᱸᱜ ᱵᱷᱤᱰᱤᱭᱳ ᱨᱮᱱᱟᱜ ᱵᱚ ᱧᱮᱞᱟ᱾ ᱛᱮᱦᱮᱧ ᱫᱚ ᱤᱱᱟᱹᱜ ᱜᱮ᱾ ᱢᱟ ᱛᱚᱵᱮ ᱮᱱᱠᱷᱟᱱ ᱢᱩᱪᱟᱹᱫ ᱨᱮ ᱟᱨ ᱫᱚᱦᱲᱟ ᱛᱮ ᱡᱚᱦᱟᱨ᱾